ᱡᱚᱭ ᱢᱟᱥᱤ ᱠᱤ᱾ ᱛᱮᱦᱮᱧ ᱱᱤᱭᱟᱹ ᱥᱚᱢᱚᱭ ᱨᱮ ᱯᱨᱚᱵᱷᱩᱧ ᱥᱟᱨᱦᱟᱣᱮ ᱠᱟᱱᱟ, ᱟᱯᱮ ᱠᱚ ᱥᱟᱢᱟᱝ ᱛᱮ ᱢᱤᱫᱴᱟᱝ ᱦᱩᱰᱤᱧ ᱵᱷᱤᱰᱤᱭᱳ ᱵᱮᱱᱟᱣ ᱨᱮᱱᱟᱜ ᱥᱩᱡᱳᱜᱽ ᱮ ᱮᱢᱟ ᱠᱟᱣᱫᱤᱧᱟ, ᱫᱟᱣ ᱮ ᱮᱢᱟ ᱠᱟᱣᱫᱤᱧᱟ᱾ ᱛᱚ ᱛᱮᱦᱮᱧᱟᱜ ᱵᱷᱤᱰᱤᱭᱳ ᱫᱚ ᱱᱚᱣᱟ ᱠᱟᱱᱟ, ᱪᱮᱫ ᱟᱯᱮ ᱠᱚ ᱫᱩᱞᱟᱹᱲ ᱨᱮᱯᱮ ᱧᱩᱨ ᱟᱠᱟᱱᱟ? ᱪᱮᱫ ᱟᱯᱮ ᱫᱩᱞᱟᱹᱲ ᱨᱮᱯᱮ ᱛᱚᱞ ᱟᱠᱟᱱᱟ? ᱠᱚᱬ ᱟᱯᱚᱬ ᱯᱨᱮᱢᱚ ᱨᱮ ᱯᱚᱲᱤᱪᱚᱱᱛᱤ ᱠᱤ? ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱣᱟ ᱠᱟᱱᱟ, ᱪᱮᱫ ᱟᱯᱮ ᱫᱩᱞᱟᱹᱲ ᱨᱮᱯᱮ ᱧᱩᱨ ᱟᱠᱟᱱᱟ? ᱡᱟᱦᱟᱸᱭ ᱫᱩᱞᱟᱹᱲ ᱨᱮ ᱧᱩᱨ ᱟᱠᱟᱱᱟ, ᱛᱚ ᱫᱷᱮᱭᱟᱱ ᱛᱮ ᱟᱸᱡᱚᱢ ᱯᱮ᱾ ᱫᱩᱞᱟᱹᱲ ᱥᱟᱹᱜᱟᱹᱭ ᱡᱚᱲᱟᱣ, ᱪᱮ ᱚᱠᱚᱭ ᱚᱱᱟ ᱫᱩᱞᱟᱹᱲ ᱨᱮᱯᱮ ᱛᱚᱞ ᱟᱠᱟᱱᱟ, ᱪᱮ ᱚᱱᱟ ᱫᱩᱞᱟᱹᱲ ᱚᱠᱚᱭ ᱯᱮ ᱧᱩᱨ ᱟᱠᱟᱱᱟ, ᱛᱚ ᱫᱷᱮᱭᱟᱱ ᱛᱮ ᱟᱸᱡᱚᱢ ᱯᱮ᱾ ᱢᱟᱹᱥᱤᱭᱟᱜ ᱵᱟᱭᱵᱮᱞ ᱪᱮᱫ ᱮ ᱢᱮᱱᱮᱫ ᱠᱟᱱᱟ, ᱵᱚᱪᱚᱱ ᱪᱮᱫ ᱮ ᱢᱮᱱᱮᱫ ᱠᱟᱱᱟ, ᱫᱷᱮᱭᱟᱱ ᱛᱮᱵᱚ ᱟᱸᱡᱚᱢᱟ᱾ ᱫᱤᱛᱤᱭᱚ ᱠᱚᱨᱤᱱᱛᱷᱤᱭᱚ 6 ᱚᱫᱷᱭᱟᱭ 14 ᱯᱚᱫᱮ ᱪᱮᱫ ᱮ ᱢᱮᱱᱮᱫ ᱠᱟᱱᱟ? ᱫᱤᱛᱤᱭᱚ ᱠᱚᱨᱤᱱᱛᱷᱤᱭᱚ 6 ᱚᱫᱷᱭᱟᱭ 14 ᱯᱚᱫᱚ᱾ ᱛᱚ ᱱᱚᱰᱮ ᱱᱚᱝᱠᱟ ᱞᱮᱠᱟ ᱢᱮᱱᱮᱫ ᱠᱟᱱᱟ, ᱫᱷᱮᱭᱟᱱ ᱛᱮ ᱟᱸᱡᱚᱢ ᱯᱮ᱾ ᱵᱮᱯᱟᱹᱛᱭᱟᱹᱣ ᱠᱚ ᱛᱩᱞᱩᱡ ᱫᱚ ᱵᱮᱡᱩᱨᱤ ᱟᱞᱚᱯᱮ ᱡᱚᱲᱟᱣᱜᱼᱟ᱾ ᱮᱱᱛᱮ ᱫᱷᱚᱨᱚᱢ ᱟᱨ ᱵᱮᱟᱭᱤᱱᱤ ᱨᱮᱭᱟᱜ ᱫᱚ ᱪᱮᱫ ᱥᱟᱡᱷᱟ ᱢᱮᱱᱟᱜᱼᱟ? ᱥᱮ ᱧᱩᱛ ᱛᱩᱞᱩᱡ ᱢᱟᱨᱥᱟᱞ ᱨᱮᱭᱟᱜ ᱫᱚ ᱪᱮᱫ ᱵᱟᱠᱷᱨᱟ? ᱵᱮᱡᱩᱨᱤ᱾ ᱵᱮᱯᱟᱹᱛᱭᱟᱹᱣ ᱠᱚ ᱛᱩᱞᱩᱡ ᱫᱚ ᱵᱮᱡᱩᱨᱤ ᱟᱞᱚᱯᱮ ᱡᱚᱲᱟᱣᱟ᱾ ᱵᱮᱯᱟᱹᱛᱭᱟᱹᱣ ᱠᱚ ᱛᱩᱞᱩᱡ ᱫᱚ ᱵᱮᱡᱩᱨᱤ ᱟᱞᱚᱯᱮ ᱡᱚᱲᱟᱣᱟ᱾ ᱛᱚ ᱱᱚᱣᱟ ᱠᱟᱛᱷᱟᱭ ᱢᱮᱱᱮᱫ ᱠᱟᱱᱟ᱾ ᱴᱷᱤᱠ ᱜᱮᱭᱟ, ᱧᱮᱞᱟᱵᱚᱱ ᱮᱵᱽᱨᱤ 13 ᱚᱫᱷᱭᱟᱭ 4 ᱯᱚᱫ᱾ ᱮᱵᱽᱨᱤ 13 ᱚᱫᱷᱭᱟᱭ 4 ᱯᱚᱫ᱾ ᱵᱟᱯᱞᱟ ᱫᱚ ᱥᱟᱱᱟᱢ ᱠᱚ ᱴᱷᱮᱱ ᱢᱟᱱᱚᱛ ᱟᱱᱟᱜ ᱵᱟᱲᱮ ᱛᱟᱦᱮᱱ ᱢᱟ, ᱟᱨ ᱚᱱᱟ ᱛᱮᱫ ᱫᱚ ᱵᱮᱫᱟᱜᱽ ᱜᱮ, ᱮᱱᱛᱮ ᱞᱚᱴ ᱜᱷᱩᱴᱤ ᱠᱚ ᱟᱨ ᱞᱚᱴ ᱜᱷᱟᱜᱟᱴ ᱠᱚᱫᱚ ᱤᱥᱚᱨᱮ ᱵᱤᱪᱟᱹᱨ ᱠᱚᱣᱟ᱾ ᱞᱚᱴ ᱜᱷᱩᱴᱤ ᱠᱚ, ᱞᱚᱴ ᱜᱷᱟᱜᱟᱴ ᱠᱚᱫᱚ ᱤᱥᱚᱨᱮ ᱵᱤᱪᱟᱹᱨ ᱠᱚᱣᱟ᱾ ᱞᱚᱴ ᱜᱷᱩᱴᱤ, ᱞᱚᱴ ᱜᱷᱟᱜᱟᱴ᱾ ᱡᱟᱹᱥᱛᱤ ᱠᱟᱭᱛᱮ ᱠᱷᱨᱤᱥᱴᱟᱱ ᱵᱚᱭᱦᱟ, ᱠᱷᱨᱤᱥᱴᱟᱱ ᱢᱤᱥᱨᱟ, ᱛᱚ ᱱᱚᱣᱟ ᱨᱮ ᱡᱟᱹᱥᱛᱤ ᱠᱟᱭᱛᱮ ᱠᱚ ᱧᱩᱨᱩᱜ ᱠᱟᱱᱟ᱾ ᱫᱩᱞᱟᱹᱲ, ᱞᱚᱴ ᱜᱷᱟᱹᱴᱤ, ᱞᱚᱴ ᱜᱷᱚᱴᱤ, ᱱᱚᱣᱟ ᱨᱮ ᱡᱟᱹᱥᱛᱤ ᱠᱟᱭᱛᱮ ᱠᱷᱨᱤᱥᱴᱟᱱ ᱵᱚᱭᱦᱟ, ᱠᱷᱨᱤᱥᱴᱟᱱ ᱢᱤᱥᱨᱟ ᱠᱚ ᱧᱩᱨᱩᱜ ᱠᱟᱱᱟ᱾ ᱪᱮᱫᱟᱜ? ᱢᱟᱹᱥᱤᱭᱟᱜ ᱦᱚᱨ ᱥᱟᱹᱨᱤ ᱞᱮᱠᱟ ᱵᱟᱠᱚ ᱛᱟᱲᱟᱢᱮᱫ ᱠᱟᱱᱟ᱾ ᱢᱟᱹᱥᱤ ᱡᱤᱥᱩ ᱢᱟᱹᱥᱤᱭᱟᱜ ᱠᱟᱛᱷᱟ, ᱦᱩᱠᱩᱢ ᱵᱷᱟᱜᱮ ᱞᱮᱠᱟ ᱵᱟᱠᱚ ᱢᱟᱱᱟᱣᱮᱫ ᱠᱟᱱᱟ᱾ ᱯᱨᱟᱨᱛᱷᱱᱟ ᱨᱮᱠᱚ ᱠᱚᱢᱡᱩᱨᱤᱜ ᱠᱟᱱᱟ᱾ ᱯᱨᱟᱨᱛᱷᱱᱟ ᱡᱚᱛᱚ ᱠᱷᱚᱱ ᱤᱢᱯᱚᱨᱴᱮᱱᱴ ᱡᱤᱱᱤᱥ ᱦᱩᱭᱱᱟ ᱯᱨᱟᱨᱛᱷᱱᱟ᱾ ᱡᱩᱫᱤ ᱯᱨᱟᱨᱛᱷᱱᱟ ᱨᱮᱢ ᱫᱩᱨᱵᱚᱞ ᱜᱮᱭᱟ, ᱮᱱᱠᱷᱟᱱ ᱥᱚᱭᱛᱟᱱ ᱟᱢᱮ ᱟᱴᱟᱠ ᱢᱮᱭᱟ᱾ ᱡᱩᱫᱤ ᱯᱨᱟᱨᱛᱷᱱᱟ ᱨᱮ ᱟᱢᱮᱢ ᱠᱚᱢᱡᱩᱨᱤ ᱜᱮᱭᱟ, ᱮᱱᱠᱷᱟᱱ ᱥᱚᱭᱛᱟᱱ ᱟᱢᱮ ᱟᱴᱟᱠ ᱢᱮᱭᱟ᱾ ᱟᱢᱟᱜ ᱡᱤᱵᱚᱱ ᱨᱮ ᱵᱤᱯᱚᱫ ᱦᱤᱡᱩᱜᱼᱟ, ᱟᱨ ᱚᱠᱟ ᱵᱟᱝ ᱠᱩᱥᱤᱭᱟᱜ, ᱚᱱᱟ ᱜᱮᱢ ᱠᱟᱹᱢᱤᱭᱟ᱾ ᱪᱮᱫᱟᱜ? ᱠᱤᱭᱩᱸᱠᱤ ᱪᱮᱫᱟᱜ ᱡᱮ ᱢᱟᱹᱥᱤ ᱥᱟᱞᱟᱜ ᱡᱚᱲᱟᱣ ᱵᱟᱹᱱᱩᱜ ᱟᱠᱟᱫ ᱢᱮᱭᱟ᱾ ᱚᱱᱟ ᱤᱫᱤ ᱠᱟᱛᱮ ᱛᱮᱦᱮᱧ ᱟᱵᱚ ᱫᱚ ᱫᱷᱟᱹᱨᱛᱤ ᱨᱮᱱᱟᱜ ᱧᱮᱞᱚᱜ ᱠᱟᱱ ᱫᱩᱞᱟᱹᱲ ᱵᱚ ᱯᱟᱱᱛᱮᱭᱮᱫ ᱠᱟᱱᱟ᱾ ᱪᱤᱱᱛᱟᱹᱭᱮᱫ ᱟᱢ ᱪᱮᱫᱟᱜ? ᱛᱚ ᱤᱥᱚᱨᱟᱜ ᱡᱚᱲᱟᱣ ᱫᱚ ᱯᱟᱹᱦᱤᱞ ᱠᱷᱚᱱ ᱜᱮ, ᱮᱫᱮᱱ ᱵᱟᱜᱟᱱ ᱠᱷᱚᱱ ᱜᱮ ᱟᱫᱚᱢ ᱫᱚ ᱦᱟᱣᱟ ᱥᱟᱞᱟᱜ ᱪᱮᱫ ᱞᱮᱠᱟ ᱡᱚᱲᱟᱣ ᱠᱮᱫ ᱠᱤᱱᱟ, ᱵᱟᱯᱞᱟ ᱠᱮᱫ ᱠᱤᱱᱟᱭ, ᱛᱚ ᱚᱱᱠᱟ ᱜᱮ ᱟᱢ ᱞᱟᱹᱜᱤᱫ ᱦᱚᱸ ᱢᱤᱫ ᱦᱚᱲ ᱢᱮᱱᱟᱜ ᱟᱠᱟᱫᱮᱭᱟ᱾ ᱛᱚ ᱪᱮᱫᱟᱜ ᱟᱢ ᱯᱟᱱᱛᱮᱭᱮᱫ ᱠᱚ ᱠᱟᱱᱟ? ᱢᱮᱫ ᱨᱮᱱᱟᱜ, ᱫᱷᱟᱹᱨᱛᱤ ᱨᱮᱱᱟᱜ ᱱᱚᱣᱟ ᱢᱮᱫ ᱱᱚᱡᱚᱨ ᱛᱮ ᱪᱮᱫᱟᱜ ᱮᱢ ᱯᱟᱱᱛᱮᱭᱮᱫ ᱠᱚ ᱠᱟᱱᱟ? ᱡᱤᱥᱩ ᱢᱟᱹᱥᱤ ᱟᱢ ᱞᱟᱹᱜᱤᱫ ᱫᱚᱦᱚ ᱟᱠᱟᱫᱮᱭᱟ᱾ ᱡᱤᱥᱩ ᱢᱟᱹᱥᱤ ᱤᱧ ᱞᱟᱹᱜᱤᱫ ᱫᱚᱦᱚ ᱟᱠᱟᱫᱮᱭᱟ᱾ ᱡᱤᱥᱩ ᱢᱟᱹᱥᱤ ᱥᱟᱱᱟᱢ ᱞᱟᱹᱜᱤᱫ ᱵᱮᱱᱟᱣ ᱟᱠᱟᱫ ᱠᱚ, ᱫᱚᱦᱚ ᱟᱠᱟᱫ ᱠᱚᱣᱟᱭ᱾ ᱛᱚ ᱟᱢ ᱛᱮ ᱪᱮᱫᱟᱜ ᱮᱢ ᱯᱟᱱᱛᱮ ᱡᱚᱝ ᱠᱟᱱᱟ? ᱛᱚ ᱯᱨᱟᱨᱛᱷᱚᱱᱟ ᱢᱮ, ᱢᱮᱫ ᱡᱟᱹᱯᱤᱫ ᱢᱮ, ᱯᱨᱚᱵᱷᱩ ᱡᱤᱥᱩ ᱢᱟᱹᱥᱤ ᱮᱢᱟᱢ ᱠᱟᱱᱟ ᱥᱮ ᱵᱟᱝᱟ? ᱛᱚ ᱢᱮᱱᱟᱜ ᱠᱷᱟᱱ ᱟᱵᱚ ᱪᱮᱫ ᱵᱚ ᱪᱤᱠᱟᱹᱭᱟ ᱵᱚ? ᱠᱷᱩᱫ ᱛᱮ, ᱟᱨᱮ ᱣᱳ ᱠᱟᱵ ᱫᱮᱜᱟ, ᱩᱱᱤ ᱛᱤᱱ ᱨᱮ ᱪᱚ ᱤᱢᱟᱹᱧᱟ, ᱤᱧ ᱛᱮᱜᱮᱧ ᱯᱟᱱᱛᱮ ᱡᱚᱢᱟ᱾ ᱪᱮᱫ ᱞᱮᱠᱟᱱᱤᱡ ᱪᱚ ᱤᱢᱟᱹᱧᱟ, ᱱᱚᱣᱟ ᱟᱞᱚᱢ ᱩᱭᱦᱟᱹᱨᱟ ᱛᱤᱥ ᱨᱮᱦᱚᱸ ᱜᱮ᱾ ᱡᱤᱥᱩ ᱢᱟᱹᱥᱤ ᱫᱚ ᱟᱢᱟᱜ ᱵᱷᱟᱜᱮᱭᱟᱜ ᱞᱟᱹᱜᱤᱫ ᱮ ᱪᱤᱱᱛᱟᱹᱭᱟ, ᱵᱟᱹᱲᱤᱡᱟᱜ ᱞᱟᱹᱜᱤᱫ ᱫᱚ ᱵᱟᱝᱟ᱾ ᱛᱮᱦᱮᱧ ᱡᱩᱫᱤ ᱢᱤᱫᱴᱟᱝ ᱵᱤᱫᱤᱱ ᱠᱩᱲᱤ ᱥᱟᱞᱟᱜ ᱥᱟᱹᱜᱟᱹᱭ ᱯᱮ ᱡᱚᱲᱟᱣ ᱠᱟᱜᱼᱟ, ᱴᱷᱤᱠ ᱜᱮᱭᱟ, ᱢᱟᱱᱟ ᱢᱮᱭᱟ ᱠᱚ, ᱢᱮᱱᱠᱷᱟᱱ ᱵᱟᱢ ᱟᱸᱡᱚᱢᱟ, ᱛᱚ ᱩᱱᱤ ᱠᱩᱲᱤ ᱵᱟᱫᱷᱭᱚ ᱛᱮᱢ ᱟᱹᱜᱩᱭ ᱜᱮᱭᱟ ᱚᱲᱟᱜ᱾ ᱛᱚ ᱟᱹᱜᱩ ᱠᱮᱫ ᱯᱚᱨᱮ ᱟᱢᱟᱜ ᱡᱤᱵᱚᱱ ᱨᱮ ᱪᱮᱫ ᱦᱩᱭᱩᱜᱼᱟ? ᱪᱮᱫ ᱦᱩᱭᱩᱜᱼᱟ? ᱡᱩᱫᱤ ᱢᱤᱫᱴᱟᱝ, ᱟᱵᱚ ᱫᱚ ᱢᱤᱫᱴᱟᱝ ᱢᱟᱨᱥᱟᱞ ᱠᱟᱱᱟ ᱵᱚ, ᱡᱩᱫᱤ ᱟᱵᱚ ᱢᱟᱨᱥᱟᱞ ᱦᱩᱭ ᱠᱟᱛᱮ, ᱡᱩᱫᱤ ᱢᱟᱨᱥᱟᱞ ᱵᱟᱝ ᱠᱟᱛᱮ ᱧᱩᱛᱟᱹᱛ ᱡᱩᱫᱤ ᱚᱲᱟᱜ ᱨᱮᱵᱚ ᱟᱹᱜᱩ ᱡᱚᱝᱟᱜᱼᱟ, ᱚᱱᱟ ᱚᱲᱟᱜ ᱪᱤᱠᱟᱹᱜᱼᱟ? ᱧᱩᱛᱟᱹᱛᱚᱜᱼᱟ᱾ ᱛᱚ ᱩᱱᱨᱮ ᱚᱱᱟ ᱧᱩᱛᱟᱹᱛ ᱟᱢ ᱥᱟᱦᱟ ᱞᱟᱹᱜᱤᱫ ᱟᱢ ᱴᱷᱮᱱ ᱫᱟᱲᱮ ᱵᱟᱝ ᱛᱟᱦᱮᱸ ᱠᱚᱜᱼᱟ᱾ ᱪᱮᱫᱟᱜ? ᱚᱱᱟ ᱫᱟᱲᱮ ᱢᱟ ᱵᱟᱝ ᱠᱮᱜᱼᱟᱢ ᱩᱱ ᱡᱚᱦᱚᱜ, ᱩᱱ ᱡᱚᱦᱚᱜ ᱵᱟᱝ ᱠᱮᱜᱼᱟ᱾ ᱛᱤᱨᱮ ᱡᱤᱥᱩ ᱢᱟᱹᱥᱤ ᱟᱢ ᱫᱚ ᱥᱟᱹᱨᱤᱭᱟᱜ ᱦᱚᱨᱮ ᱯᱟᱸᱡᱟ ᱢᱮᱛᱟᱫ ᱢᱮ ᱛᱟᱦᱮᱸᱫ, ᱢᱮᱱᱠᱷᱟᱱ ᱟᱢ ᱫᱚ ᱧᱩᱛᱟᱹᱛ ᱨᱮᱢ ᱪᱤᱠᱟᱹ ᱠᱮᱜᱼᱟ? ᱡᱚᱛᱚᱢᱟᱜ ᱥᱟᱹᱨᱤᱭᱟᱜ ᱫᱚᱢ ᱟᱫ ᱪᱟᱵᱟ ᱠᱮᱜᱼᱟ᱾ ᱛᱚ ᱪᱮᱫ ᱮᱢ ᱪᱤᱠᱟᱹᱭᱟ ᱱᱤᱛᱚᱜ? ᱵᱟᱯᱞᱟᱜ ᱟᱢ ᱨᱟᱹᱥᱠᱟᱹ ᱛᱮ, ᱪᱮᱫ ᱦᱚᱸ ᱵᱟᱝ ᱠᱟᱱᱟ, ᱟᱹᱜᱩ ᱠᱮᱫᱮᱭᱟᱢ ᱴᱷᱤᱠ ᱜᱮᱭᱟ, ᱛᱚᱵᱮ ᱤᱱᱟᱹ ᱯᱚᱨᱮ ᱡᱤᱵᱚᱱ ᱪᱮᱫ ᱦᱩᱭᱩᱜᱼᱟ? ᱢᱟᱹᱥᱤ ᱨᱮ ᱩᱱᱤᱢ ᱵᱚᱫᱚᱞ ᱫᱟᱲᱮᱭᱟᱭᱟ? ᱫᱟᱲᱮᱭᱟᱭᱟᱢ? ᱵᱟᱝᱟ᱾ ᱪᱮᱫᱟᱜ? ᱚᱱᱟ ᱫᱟᱲᱮ ᱟᱢ ᱴᱷᱮᱱ ᱵᱟᱹᱱᱩᱜ ᱟᱠᱟᱫᱼᱟ᱾ ᱵᱟᱭᱵᱮᱞ ᱨᱮ ᱚᱞ ᱟᱠᱟᱱᱟ, ᱟᱢ ᱫᱚ ᱢᱤᱫᱴᱟᱝ ᱵᱚᱦᱚᱜ ᱨᱮᱱᱟᱜ ᱦᱮᱸᱫᱮ ᱩᱵ ᱫᱚ ᱵᱟᱢ ᱯᱩᱸᱰ ᱫᱟᱲᱮᱭᱟᱜᱼᱟ᱾ ᱯᱩᱸᱰ ᱠᱮᱭᱟᱢ ᱠᱤ? ᱱᱮᱛᱟᱨ ᱚᱱᱟ ᱧᱮᱞᱚᱜ ᱠᱟᱱ, ᱚᱱᱟ ᱫᱷᱟᱹᱨᱛᱤ ᱨᱮ ᱡᱟᱦᱟᱸ ᱠᱚᱞᱚᱨᱮᱜᱼᱟ ᱠᱚ, ᱨᱚᱝᱮᱜᱼᱟ ᱠᱚ, ᱚᱱᱟ ᱫᱚ ᱵᱟᱝᱟ᱾ ᱟᱢ ᱛᱮᱢ ᱦᱮᱸᱫᱮ ᱩᱵ ᱮᱢ ᱯᱩᱸᱰ ᱫᱟᱲᱮᱭᱟᱜᱼᱟ ᱠᱤ? ᱯᱩᱸᱰ ᱩᱵ ᱮᱢ ᱦᱮᱸᱫᱮ ᱫᱟᱲᱮᱭᱟᱜᱼᱟ? ᱵᱟᱢ ᱫᱟᱲᱮᱭᱟᱜ ᱠᱟᱱ ᱠᱷᱟᱱ ᱪᱮᱫᱟᱜ ᱤᱥᱚᱨᱟᱜ ᱦᱩᱠᱩᱢ ᱠᱷᱚᱱᱮᱢ ᱵᱟᱦᱨᱮᱜ ᱠᱟᱱᱟ? ᱦᱟᱞᱮᱞᱩᱭᱟ᱾ ᱪᱮᱫᱟᱜ? ᱪᱮᱫᱟᱜ ᱤᱥᱚᱨᱟᱜ ᱦᱩᱠᱩᱢ ᱠᱷᱚᱱ ᱵᱟᱦᱨᱮᱜ ᱠᱟᱱᱟ? ᱫᱤᱛᱤᱭᱚ ᱵᱤᱵᱚᱨᱚᱬᱤ 22 ᱚᱫᱷᱭᱟᱭ 10 ᱯᱚᱫᱚ᱾ ᱰᱟᱝᱨᱟ ᱟᱨ ᱜᱟᱫᱷᱟ ᱡᱚᱲᱟᱣ ᱢᱤᱫ ᱠᱟᱛᱮ ᱟᱞᱚᱢ ᱥᱤᱭᱳᱜᱼᱟ᱾ ᱰᱟᱝᱨᱟ ᱟᱨ ᱜᱟᱫᱷᱟ ᱡᱚᱲᱟᱣ ᱢᱤᱫ ᱠᱟᱛᱮ ᱟᱞᱚᱢ ᱥᱤᱭᱳᱜᱼᱟ᱾ ᱵᱤᱫᱤᱱ ᱵᱚᱭᱦᱟ ᱟᱨ ᱵᱤᱫᱤᱱ ᱢᱤᱥᱨᱟ ᱥᱟᱞᱟᱜ ᱫᱚ ᱥᱟᱹᱜᱟᱹᱭ ᱟᱞᱚᱢ ᱫᱚᱦᱚᱭᱟ᱾